ᱡᱟᱹᱯᱤᱫ ᱟᱠᱟᱫ᱾ ᱡᱟᱹᱯᱤᱫ ᱡᱟᱹᱯᱤᱫ ᱛᱮ ᱦᱮᱡ ᱠᱟᱱᱟ, ᱡᱟᱹᱯᱤᱫ ᱡᱟᱹᱯᱤᱫ ᱛᱮ ᱨᱩᱣᱟᱹᱲᱟ᱾ ᱱᱤᱭᱟᱹ ᱫᱚ ᱵᱟᱭ ᱠᱚᱭᱚᱜ ᱠᱟᱱᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱛᱤᱠᱤᱱ᱾ ᱱᱤᱛᱚᱜ ᱫᱚ ᱛᱤᱠᱤᱱ ᱪᱟᱵᱟᱭᱮᱱᱟ᱾ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮᱜᱮ᱾ ᱛᱮᱦᱮᱧ ᱫᱚ ᱥᱚᱦᱟᱜᱤ ᱫᱚ ᱵᱟᱯᱮ ᱧᱟᱢᱮᱭᱟ᱾ ᱟᱨ ᱱᱚᱜᱼᱚᱭ ᱵᱤᱴᱤ ᱛᱤᱧ ᱟᱨ ᱥᱟᱶᱛᱮ ᱵᱷᱟᱹᱜᱽᱱᱟᱹᱧ ᱠᱚᱲᱟ, ᱮᱨᱮᱞ ᱠᱚᱲᱟ ᱡᱷᱚᱛᱚ ᱦᱮᱡ ᱟᱠᱟᱱᱟ ᱠᱚ᱾ ᱥᱟᱶᱛᱮ ᱪᱟᱞᱟᱜ ᱠᱟᱱᱟᱞᱮ ᱵᱤᱨ ᱛᱮ ᱟᱨ ᱢᱤᱫ ᱡᱮᱠᱷᱟ᱾ ᱞᱟᱦᱟ ᱵᱷᱤᱰᱤᱭᱳ ᱨᱮᱢᱮ ᱧᱮᱞ ᱟᱠᱟᱫ ᱯᱮ, ᱨᱤᱞᱥ ᱨᱮ ᱦᱩᱰᱤᱧ ᱥᱚᱨᱴ ᱨᱮᱜᱮ ᱥᱩᱴᱤᱝ ᱮᱫ ᱛᱟᱦᱮᱱᱟᱞᱮ᱾ ᱛᱮᱦᱮᱧ ᱫᱚ ᱟᱞᱮ ᱜᱮ ᱰᱮᱱᱥ ᱟᱞᱮ᱾ ᱢᱟᱲᱟᱝ ᱫᱚ ᱤᱧ ᱠᱮᱢᱮᱨᱟᱢᱮᱱ ᱵᱮᱱᱟᱣ ᱞᱤᱧ, ᱰᱟᱭᱨᱮᱠᱴᱚᱨ ᱵᱮᱱᱟᱣ ᱞᱤᱧ, ᱟᱨ ᱛᱮᱦᱮᱧ ᱫᱚ ᱤᱧ ᱫᱚ ᱮᱠᱴᱚᱨ ᱵᱮᱱᱟᱜ ᱠᱟᱹᱱᱟᱹᱧ, ᱱᱟᱠᱩ ᱜᱮ ᱠᱮᱢᱮᱨᱟᱢᱮᱱ ᱦᱚᱪᱚ ᱠᱚᱧ ᱦᱟᱸᱜ᱾ ᱮᱭ! ᱟᱨ ᱢᱤᱫᱴᱤᱡ ᱟᱞᱮ ᱦᱤᱨᱳ ᱛᱟᱞᱮ, ᱩᱱᱤ ᱯᱟᱸᱡᱟᱭᱮ ᱠᱟᱱᱟᱞᱮ, ᱱᱩᱭ ᱢᱟ ᱞᱟᱢᱴᱟ ᱠᱟᱛᱮ ᱢᱮᱱᱟᱭᱟ᱾ ᱪᱚᱞᱚ, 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 ᱪᱚᱞᱚ᱾ ᱪᱚᱞᱚ᱾ ᱨᱮᱰᱤ ᱠᱟᱛᱮ ᱦᱮᱡ ᱮᱱ ᱠᱷᱟᱱ ᱫᱚ ᱱᱩᱭ ᱦᱟᱹᱱᱤ ᱵᱟᱜ ᱠᱚ ᱫᱮᱠᱷᱟᱭᱟ᱾ ᱤᱫᱤ ᱠᱟᱱᱟᱞᱮ ᱠᱟᱹᱴᱤᱡ ᱪᱩᱞᱩᱝ᱾ ᱱᱩᱭ ᱱᱟᱦᱟᱜ ᱤᱫᱤ ᱠᱟᱱᱟᱞᱮ᱾ ᱪᱚᱞᱚ, ᱪᱚᱞᱚ, ᱪᱚᱞᱚ᱾ ᱛᱚ ᱦᱳᱭ, ᱠᱟᱹᱴᱤᱡ ᱪᱩᱞᱩᱝ ᱦᱩᱰᱤᱧ ᱥᱟ ᱰᱮᱱᱥ ᱯᱷᱮᱱᱥ ᱠᱚ ᱠᱚᱨᱟᱣ ᱞᱮᱱᱟ᱾ ᱵᱷᱤᱰᱤᱭᱳ ᱧᱟᱢ ᱧᱟᱢ ᱛᱮᱫᱚ ᱱᱟᱦᱟᱜ ᱟᱹᱰᱤ ᱰᱮᱨᱤᱭᱟᱯᱮ᱾ ᱢᱟᱱᱮ, ᱥᱚᱨᱤ, ᱨᱤᱞᱥ ᱨᱮ ᱚᱞᱨᱮᱰᱤ ᱟᱲᱟᱜ ᱦᱩᱭ ᱟᱠᱟᱫ ᱞᱤᱧ ᱱᱟᱦᱟᱜ᱾ ᱧᱮᱞ ᱠᱟᱜ ᱯᱮ ᱱᱟᱦᱟᱜ ᱱᱚᱣᱟ ᱨᱤᱞᱥ ᱱᱟᱦᱟᱜ᱾ ᱚᱱᱟ ᱪᱮᱫ ᱥᱮᱨᱮᱧ? ᱪᱩᱢᱵᱩᱠ, ᱪᱩᱢᱵᱩᱠ ᱞᱮᱠᱟᱧ ᱜᱚᱦᱚᱲᱟ᱾ ᱟᱨ ᱢᱤᱫᱴᱤᱡ ᱪᱮᱫ? ᱟᱨ ᱢᱤᱫᱴᱮᱱ ᱫᱩᱞᱟᱹᱲ ᱪᱚᱠ ᱨᱮ᱾ ᱫᱩᱞᱟᱹᱲ ᱪᱚᱠ ᱨᱮ᱾ ᱱᱚᱣᱟ ᱵᱟᱨᱭᱟ ᱱᱟᱦᱟᱜ ᱧᱮᱞ ᱯᱮ ᱱᱟᱦᱟᱜ, ᱯᱟᱸᱡᱟ ᱧᱟᱢᱟ ᱯᱮ ᱥᱚᱨᱴᱥ ᱨᱮ, ᱵᱟᱠᱷᱟᱱ ᱨᱤᱞᱥ ᱨᱮ, ᱵᱟᱠᱷᱟᱱ FB ᱨᱮᱦᱚᱸ ᱛᱟᱦᱮᱱ ᱜᱮᱭᱟ᱾ ᱟᱨ, ᱦᱮᱸ? ᱚᱠᱚᱭ? ᱪᱮᱬᱮ᱾ ᱱᱚᱰᱮ ᱜᱮ, ᱦᱟᱱᱛᱮ, ᱦᱟᱱᱛᱮ ᱪᱚᱞᱚ, ᱦᱟᱱᱛᱮ ᱪᱚᱞᱚ᱾ ᱚᱱᱟᱜᱮ, ᱪᱚᱞᱚ ᱥᱟᱶᱛᱮ ᱪᱟᱞᱟᱜ ᱠᱟᱱᱟᱞᱮ, ᱪᱮᱫ ᱦᱚᱸ ᱵᱟᱝᱟ᱾ ᱟᱨ ᱛᱮᱦᱮᱧ ᱫᱚ ᱱᱟᱦᱟᱜ ᱨᱩᱣᱟᱹᱲᱟᱞᱮ, ᱨᱩᱣᱟᱹᱲ ᱯᱟᱲᱮ ᱜᱮ ᱱᱟᱦᱟᱜ ᱛᱮᱦᱮᱧ ᱛᱟᱞᱮ᱾ ᱟᱹᱰᱤ ᱫᱤᱱ ᱦᱩᱭᱱᱟ ᱱᱚᱰᱮ ᱜᱮ ᱵᱟᱥᱟ ᱟᱠᱟᱱᱟᱞᱮ, ᱡᱮ ᱡᱟᱨ ᱱᱩᱠᱩ ᱥᱠᱩᱞ ᱢᱩᱞ ᱠᱚ, ᱱᱩᱭ ᱢᱟ ᱥᱠᱩᱞ ᱠᱷᱚᱱ ᱜᱮ ᱵᱟᱭ ᱪᱟᱞᱟᱜ ᱥᱟᱱᱟᱭᱮ ᱠᱟᱱᱟ᱾ ᱦᱟᱹᱱᱠᱤᱱᱟᱜ ᱦᱚᱸ ᱠᱚᱞᱮᱡᱽ ᱠᱚ ᱢᱮᱱᱟᱜᱼᱟ᱾ ᱛᱚ ᱡᱮ ᱡᱟᱨ ᱱᱟᱦᱟᱜ ᱡᱚᱛᱚ ᱦᱚᱲ ᱛᱮᱦᱮᱧ ᱫᱚ ᱱᱟᱦᱟᱜ ᱨᱩᱣᱟᱹᱲ ᱯᱟᱲᱮ ᱛᱟᱞᱮ᱾ ᱛᱚ ᱪᱚᱞᱚ ᱱᱚᱣᱟ ᱵᱞᱚᱜ ᱫᱚ ᱱᱚᱰᱮ ᱠᱷᱚᱱ ᱜᱮ ᱠᱚᱱᱴᱤᱱᱤᱭᱩ ᱟᱵᱚᱱ, ᱟᱨ ᱪᱚᱞᱚ ᱥᱟᱶᱛᱮ᱾ ᱟᱨ ᱯᱨᱟᱭ ᱫᱚ ᱫᱮᱠᱷᱟ ᱟᱠᱟᱫ ᱯᱮᱧ ᱵᱷᱤᱰᱤᱭᱳ ᱨᱮ, ᱱᱚᱜᱼᱚ ᱱᱟ ᱫᱟᱨᱮ ᱛᱤᱱᱟᱹᱝ ᱥᱮᱬᱟᱭᱮᱱᱟ ᱧᱮᱞ ᱛᱟᱵᱚᱱ ᱯᱮ᱾ ᱱᱚᱣᱟ ᱫᱚ ᱵᱟᱵᱟ ᱞᱟᱜᱟ ᱟᱠᱟᱫ᱾ ᱟᱨ ᱱᱚᱰᱮ ᱦᱟᱱᱟᱸᱰᱮ ᱵᱟᱲᱮ ᱫᱟᱨᱮ, ᱚᱱᱟ ᱫᱚ ᱢᱤᱫᱴᱮᱱ ᱠᱟᱠᱟ ᱦᱚᱲ ᱞᱟᱜᱟ ᱟᱠᱟᱫ ᱠᱚ᱾ ᱠᱟᱠᱟ ᱥᱮ ᱟᱢ ᱱᱩᱭ ᱥᱚᱱ ᱞᱟᱜᱟ ᱟᱠᱟᱫ ᱟᱢ? ᱤᱧ ᱜᱮ ᱵᱟᱨᱟᱭ᱾ ᱛᱚ ᱟᱹᱰᱤ ᱥᱮᱬᱟᱭᱮᱱᱟ, ᱡᱮ ᱟᱞᱮ ᱞᱟᱜᱟᱭ ᱜᱮᱭᱟᱞᱮ᱾ ᱛᱚ ᱡᱮ ᱱᱚᱣᱟ ᱵᱷᱤᱛᱤᱨ ᱨᱮ ᱵᱟᱨᱭᱟ ᱜᱟᱱ ᱵᱟᱧᱪᱟᱣ ᱟᱠᱟᱱ ᱛᱟᱞᱮᱭᱟ᱾ ᱟᱫᱚ ᱟᱹᱰᱤ ᱪᱚᱨᱚᱠ ᱢᱚᱴᱟ ᱟᱠᱟᱱᱟ᱾ ᱦᱳᱭ, ᱢᱚᱴᱟ ᱟᱠᱟᱱᱟ᱾ ᱱᱚᱣᱟ ᱫᱚ ᱱᱟᱜ ᱟᱹᱰᱤ ᱪᱚᱨᱚᱠ ᱦᱩᱭᱩᱜᱼᱟ᱾ ᱱᱚᱣᱟ ᱫᱚ ᱜᱚᱡ ᱨᱮᱱᱟᱜ ᱩᱪᱤᱛ᱾ ᱱᱚᱝᱠᱟ ᱜᱮ ᱟᱯᱮ ᱠᱚ ᱚᱠᱚᱭ ᱠᱚ ᱫᱟᱲᱮᱭᱟᱜ ᱠᱟᱱᱟ ᱯᱮ, ᱫᱟᱨᱮ ᱠᱚ ᱨᱚᱦᱚᱭ ᱛᱟᱵᱚᱱ ᱯᱮ᱾ ᱱᱚᱣᱟ ᱫᱚ ᱟᱹᱰᱤ ᱪᱮᱦᱨᱟ᱾ ᱱᱚᱝᱠᱟ ᱟᱹᱰᱤ ᱪᱚᱨᱚᱠ ᱦᱩᱭ ᱟᱠᱟᱱᱟ᱾ ᱱᱚᱣᱟ ᱫᱚ ᱱᱟᱜ ᱟᱹᱰᱤ ᱪᱚᱨᱚᱠ ᱩᱢᱩᱞᱚᱜᱼᱟ᱾ ᱡᱟᱹᱥᱛᱤ ᱵᱟᱭ ᱩᱥᱩᱞᱚᱜᱼᱟ ᱚᱱᱟ ᱫᱚ, ᱢᱟᱱᱮ ᱱᱚᱝᱠᱟ ᱞᱟᱛᱟᱨ ᱧᱚᱜ ᱨᱮᱜᱮ ᱤᱭᱟᱹ᱾ ᱦᱳᱭ, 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 ᱦᱳᱭ᱾ देखो, देखो, देखो। ये नहीं है। इसको बना लगा। ढुके, ढुके। ᱢᱟᱱᱮ? ᱢᱚᱱᱚ, ᱢᱚᱱᱚ᱾ ᱢᱚᱱᱚ, ᱢᱚᱱᱚ᱾ ᱯᱷᱨᱮᱢ ᱨᱮ ᱠᱟᱹᱴᱤᱡ ᱪᱩᱞᱩᱝ ᱱᱚᱣᱟ ᱥᱯᱮᱥ ᱛᱟᱦᱮᱱ ᱫᱚᱨᱠᱟᱨ, ᱠᱟᱹᱴᱤᱡ ᱪᱩᱞᱩᱝ ᱱᱚᱣᱟ ᱫᱷᱟᱨᱮ ᱥᱯᱮᱥ ᱛᱟᱦᱮᱱ ᱫᱚᱨᱠᱟᱨ᱾ ᱦᱮᱸ᱾ ᱪᱚᱞᱚ᱾ ᱦᱩᱭᱩᱜ ᱠᱟᱱᱟ ᱛᱚ? ᱦᱟᱯᱮ, ᱦᱟᱯᱮ᱾ ᱢᱮᱱᱡᱮ ᱟᱢ ᱫᱚ ᱱᱚᱣᱟ ᱜᱤᱰᱤ ᱢᱮ᱾ ᱭᱟ, ᱟᱹᱵᱤᱱ ᱫᱚ ᱮᱠᱥᱯᱟᱨᱴ ᱠᱟᱱᱟ ᱵᱤᱱ ᱛᱚ? ᱟᱫᱚ ᱵᱟᱝᱟ ᱡᱮ, ᱟᱨ ᱨᱩᱣᱟᱹ ᱡᱚᱠᱷᱚᱱ ᱨᱮ ᱪᱤᱠᱟᱹᱭ ᱦᱩᱭ ᱟᱠᱟᱱ ᱛᱟᱵᱚᱱᱟ᱾ ᱨᱮᱰᱤ, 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 ᱨᱮᱰᱤ᱾ ᱞᱟᱥᱴ ᱜᱮ ᱦᱩᱭᱩᱜ ᱠᱟᱱ ᱵᱟᱠᱷᱟᱱ ᱚᱱᱟ ᱜᱮ᱾ ᱪᱚᱞᱚ᱾ चलो, बार मत। तू ऑन कर दे, तू ऑन कर दे। हाँ, ठीक है। ठीक है तो, कैमरा? ठीक है, ठीक है। हाँ। ᱚᱱ ᱠᱚᱨᱮ ᱢᱮ᱾ ᱤᱧᱟᱜ ᱫᱤᱱ ᱥᱟᱨᱟ ᱜᱮ ᱨᱟᱲᱟᱜ ᱠᱟᱱ ᱛᱤᱧᱟ᱾ ᱞᱟᱥᱴ ᱴᱮᱠ, ᱞᱟᱥᱴ ᱴᱮᱠ᱾ ᱨᱮᱰᱤ? ᱵᱟᱥ, ᱵᱟᱨᱭᱟ ᱯᱮᱭᱟ ᱵᱷᱤᱰᱤᱭᱳ ᱥᱩᱴᱤᱝ ᱮᱱ ᱛᱟᱞᱮᱭᱟ, ᱦᱩᱭᱮᱱ ᱛᱟᱞᱮᱭᱟ᱾ ᱤᱥᱠᱳ ᱯᱷᱳᱱ᱾ ᱦᱟᱸᱰᱮ ᱨᱟᱲᱟ ᱦᱚᱭ ᱪᱤᱱ᱾ ᱨᱟᱲᱟ ᱵᱟᱭ᱾ ᱥᱚᱦᱟᱜᱽ ᱨᱟᱛ ᱢᱮ᱾ ᱚ, ᱥᱚᱦᱟᱜᱽ ᱨᱟᱛ ᱢᱮ᱾ ट्रेनिंग के लिए क्या जाओगे आप? ᱱᱩᱭᱟᱜ ᱰᱤᱢᱟᱱᱰ, ᱫᱟᱫᱟ ᱟᱹᱜᱩᱣᱟᱹᱧ ᱯᱮ᱾ ᱳ᱾ ᱠᱩᱥᱤ? ᱦᱮᱸ, ᱴᱷᱤᱠ ᱜᱮᱭᱟ᱾ ᱥᱚᱱᱟ ᱵᱤᱴᱤ ᱛᱟᱞᱮ᱾ ᱡᱟᱦᱟᱸ ᱡᱤᱫ ᱜᱮᱭᱟ, ᱚᱠᱚᱭ ᱦᱚᱸ ᱵᱟᱠᱚ ᱢᱟᱱᱟᱭ ᱜᱮᱭᱟ ᱠᱚ ᱡᱮ᱾ ᱟᱡ ᱟᱭᱳ ᱪᱷᱟᱲᱟ ᱵᱟᱝ ᱜᱮ᱾ ᱥᱮᱛᱟᱜ ᱠᱷᱚᱱ ᱮᱠᱫᱚᱢ ᱜᱮ ᱚᱠᱛᱚ ᱵᱟᱝ ᱧᱟᱢ ᱟᱠᱟᱫᱟᱹᱧ᱾ ᱥᱮᱛᱟᱜ ᱨᱮᱢᱟ ᱱᱩᱭ ᱜᱮ ᱵᱷᱤᱰᱤᱭᱳ ᱮᱛᱚᱦᱚᱵ ᱞᱮᱭᱟᱭ, ᱟᱨ ᱱᱤᱛᱚᱜ ᱢᱟᱱᱮ ᱥᱮᱛᱟᱜ ᱠᱷᱚᱱ ᱛᱤᱨᱮ ᱛᱤᱠᱤᱱ, ᱛᱤᱠᱤᱱ ᱠᱷᱚᱱ ᱱᱤᱛᱚᱜ ᱛᱟᱨᱟᱥᱤᱧ ᱦᱩᱭᱱᱟ, ᱱᱤᱛᱚᱜ ᱫᱚᱞᱮ ᱨᱩᱣᱟᱹᱲ ᱠᱟᱱᱟᱞᱮ᱾ ᱛᱚ ᱱᱤᱛᱚᱜ ᱠᱟᱹᱴᱤᱡ ᱪᱩᱞᱩᱝ ᱚᱠᱛᱚ ᱧᱟᱢ ᱟᱠᱟᱫᱟᱹᱧ, ᱢᱟᱱᱮ ᱵᱤᱴᱤ ᱠᱟᱹᱴᱤᱡ ᱡᱟᱹᱯᱤᱫ ᱟᱠᱟᱭ, ᱚᱱᱟ ᱠᱷᱟᱹᱛᱤᱨ ᱛᱮ ᱵᱷᱟᱵᱤ ᱠᱤᱱ ᱪᱚᱞᱚ ᱤᱧ ᱜᱮ ᱠᱟᱹᱴᱤᱡ ᱨᱚᱯᱚᱲ ᱞᱟᱹᱜᱤᱫ᱾ ᱟᱨ ᱱᱚᱜᱼᱚᱭ ᱱᱤᱛᱚᱜ ᱨᱩᱣᱟᱹᱲ ᱵᱮᱲᱟ, ᱱᱤᱛᱚᱜ ᱨᱩᱣᱟᱹᱲ ᱞᱟᱹᱜᱤᱫ ᱞᱮ ᱱᱟᱦᱟᱜ᱾ ᱦᱳᱭ, ᱢᱟᱱᱮ ᱟᱹᱞᱤᱧ ᱫᱚ ᱥᱠᱩᱴᱤ ᱛᱮ ᱪᱟᱞᱟᱜ ᱟᱹᱞᱤᱧ, ᱛᱚ ᱟᱹᱞᱤᱧ ᱫᱚ ᱦᱟᱲᱟᱢ ᱦᱚᱲ, ᱵᱟᱹᱭ ᱵᱟᱹᱭ ᱛᱮᱜᱮ ᱪᱟᱞᱟᱜ ᱟᱹᱞᱤᱧ ᱱᱟᱦᱟᱜ᱾ ᱪᱤᱠᱟᱹᱭᱮᱱᱟᱭ? ᱵᱟᱡᱟᱣᱱᱟᱭ? ᱳ, ᱳ᱾ ᱳ᱾ ᱱᱟ, ᱱᱟ, ᱱᱟ᱾ ᱱᱚᱝᱠᱟ ᱠᱟᱛᱮ ᱱᱚᱝᱠᱟ ᱥᱟᱵᱟᱭ᱾ ᱪᱮᱠᱟ ᱤᱫᱤᱭᱟ? ᱱᱚᱝᱠᱟ ᱠᱟᱛᱮ ᱤᱫᱤᱭᱟᱹᱧ᱾ ᱟᱨ ᱵᱟᱹᱵᱩᱣᱟᱜ ᱜᱮᱴᱟᱯ ᱧᱮᱞ ᱛᱟᱵᱚᱱ ᱯᱮ ᱯᱩᱨᱟᱹ᱾ ᱮᱫᱤᱠᱮ ᱦᱚᱨᱚᱜ ᱠᱟᱭ ᱡᱮᱠᱮᱴ, ᱟᱨ ᱮᱫᱤᱠᱮ ᱯᱷᱩᱞ ᱯᱮᱱᱴ ᱦᱚᱸ ᱵᱟᱭ ᱦᱚᱨᱚᱜ ᱠᱟᱭ᱾ ᱛᱚ ᱵᱟᱝ ᱨᱟᱵᱟᱝ ᱢᱮᱭᱟ ᱠᱤ? ᱵᱟᱝ ᱨᱟᱵᱟᱝ ᱢᱮᱭᱟ? ᱱᱤᱛᱚᱜ ᱧᱮᱞ ᱢᱮ ᱦᱟᱭ ᱨᱳᱰ ᱨᱮ ᱪᱮᱠᱟ ᱨᱟᱵᱟᱝ ᱢᱮᱭᱟ ᱱᱟᱦᱟᱜ᱾ ᱱᱚᱣᱟ ᱜᱮ ᱥᱴᱟᱭᱤᱞ ᱠᱟᱱᱟ ᱤᱧᱟᱹᱜ᱾ ᱥᱴᱟᱭᱤᱞ ᱠᱟᱱᱟ᱾ ᱴᱩᱯᱤ ᱵᱟᱭ ᱟᱹᱜᱩ ᱟᱠᱟᱫ ᱛᱟᱦᱮᱸᱫ, ᱴᱩᱯᱤ ᱟᱹᱜᱩ ᱠᱟᱜ ᱢᱮ᱾ ᱴᱩᱯᱤ ᱦᱚᱸ ᱵᱟᱢ ᱟᱹᱜᱩ ᱠᱟᱜ᱾ ᱦᱚᱨᱚᱜᱟᱢ, ᱱᱚᱰᱮ ᱜᱮ ᱡᱟᱶᱟᱭᱟᱜ ᱴᱩᱯᱤ ᱢᱮᱱᱟᱜᱼᱟ᱾ ᱮᱢᱟᱢᱟᱹᱧ ᱠᱤ? ᱚᱠᱟᱨᱮ ᱢᱮᱱᱟᱜᱼᱟ ᱴᱩᱯᱤ? ᱟᱞᱢᱟᱨᱤ ᱨᱮ ᱢᱮᱱᱟᱜᱼᱟ, ᱟᱞᱢᱟᱨᱤ ᱨᱮ᱾ ᱪᱷᱟᱲᱚ, ᱵᱟᱝ ᱦᱚᱨᱚᱜ ᱦᱩᱭᱩᱜᱼᱟ᱾ ᱟᱨ ᱢᱟ ᱦᱚᱸ ᱜᱮᱴᱟᱯ ᱨᱮ ᱯᱩᱨᱟᱹ ᱯᱷᱩᱞ ᱢᱮᱱᱟᱭᱟ, ᱱᱤᱛᱚᱜ ᱜᱮ ᱩᱰᱩᱠᱚᱜᱼᱟ ᱟᱨᱠᱤ ᱱᱟᱦᱟᱜ᱾ ᱴᱟᱴᱟ᱾ ᱚᱱᱟ ᱠᱷᱟᱴ ᱨᱮ ᱚᱱᱟ ᱡᱮ ᱯᱟᱭᱟ ᱛᱟᱦᱮᱱᱟ, ᱚᱱᱟᱛᱮ ᱚᱸᱰᱮ ᱵᱟᱡᱟᱜ ᱮᱱᱟ᱾ ᱩᱱᱤ ᱜᱮ ᱱᱚᱝᱠᱟ ᱛᱷᱤᱭᱟᱹ ᱠᱟᱛᱮ ᱜᱤᱰᱤ ᱠᱮᱫ ᱫᱚᱭ᱾ ᱚᱱᱟ ᱟᱡ ᱜᱮ ᱪᱟᱞᱟᱣ ᱠᱟᱛᱮ ᱛᱷᱤᱭᱟᱹ ᱠᱟᱛᱮ ᱱᱚᱝᱠᱟ ᱜᱤᱰᱤ ᱠᱮᱫᱟᱭ᱾ ᱚᱱᱟ ᱪᱮᱛᱟᱱ ᱨᱮᱜᱮ ᱧᱩᱨ᱾ ᱱᱟ, ᱱᱟ, ᱚᱱᱟ ᱱᱚᱝᱠᱟ ᱨᱟᱠᱟᱵᱮᱫ ᱛᱟᱦᱮᱱᱟ, ᱱᱚᱝᱠᱟ ᱢᱩ ᱱᱚᱝᱠᱟ ᱞᱮ᱾ ᱟᱫᱚ ᱚᱱᱠᱟᱛᱮ ᱚᱱᱟ ᱵᱟᱡᱟᱜ ᱮᱱᱟ᱾ ᱟᱹᱞᱤᱧ ᱵᱟᱨ ᱦᱚᱲ ᱪᱟᱞᱟᱜ ᱠᱟᱱᱟᱞᱤᱧ, ᱱᱩᱠᱩ ᱫᱚ ᱟᱹᱣᱨᱤᱭᱟ᱾ ᱱᱩᱠᱩ ᱫᱚ ᱟᱨᱟᱢ ᱥᱮ᱾ ᱪᱟᱹᱵᱤ ᱠᱚ ᱦᱟᱛᱟᱣ ᱠᱮᱫᱼᱟ ᱛᱚ? ᱪᱟᱹᱵᱤ᱾ ᱚᱲᱟᱜ ᱪᱟᱹᱵᱤ᱾ ᱴᱟᱴᱟ᱾ ᱛᱮᱦᱮᱧ ᱫᱚ ᱟᱞᱮ ᱵᱟᱞᱮ ᱪᱟᱞᱟᱣ ᱞᱮᱱᱟ, ᱱᱚᱰᱮ ᱜᱮ ᱵᱟᱥᱟᱜ ᱟᱞᱮ᱾ ᱟᱹᱵᱤᱱ ᱪᱟᱞᱟᱣ ᱠᱟᱛᱮ ᱢᱟᱴᱟᱜ ᱵᱤᱱ᱾ ᱛᱟᱞᱟᱨᱮ ᱦᱚᱰᱚᱱ ᱵᱟᱝ ᱪᱤᱠᱟᱹᱜᱼᱟ᱾ ᱦᱮᱸ᱾ ᱴᱟᱴᱟ᱾ ᱵᱩᱫᱽᱫᱷᱚ ᱠᱟᱹᱴᱤᱡ ᱴᱟᱴᱟᱭ ᱯᱮ᱾ ᱴᱟᱴᱟ᱾ না। ᱴᱟᱴᱟ। আবার आओ, आओ। कहाँ पर लगा है? इधर। ओ। ᱵᱟᱵᱟ᱾ ᱱᱤᱛᱚᱜ ᱟᱞᱮᱭᱟᱜ ᱩᱰᱩᱠ ᱯᱟᱹᱲᱤ, ᱱᱚᱜᱼᱚᱭ ᱜᱟᱹᱰᱤ ᱥᱮᱴᱮᱨ ᱦᱩᱭ ᱠᱟᱱᱟ, ᱧᱮᱞ ᱛᱟᱵᱚᱱ ᱯᱮ, ᱟᱨ ᱡᱷᱚᱛᱚ ᱤᱫᱤᱜ ᱟᱞᱮ᱾ ᱩᱱᱤ ᱵᱷᱤᱛᱨᱤ ᱵᱚᱞᱚ᱾ ᱴᱟᱴᱟ, ᱢᱟᱱᱤ᱾ এই যে কম্পাউন্ডার, টাটা। ᱟᱡ ᱢᱟᱲᱟᱭ ᱴᱷᱮᱱ ᱱᱤᱛᱚᱜ ᱡᱟᱹᱯᱤᱫ ᱟᱠᱟᱫ᱾ ᱡᱟᱹᱯᱤᱫ ᱡᱟᱹᱯᱤᱫ ᱛᱮ ᱦᱮᱡ ᱠᱟᱱᱟ, ᱡᱟᱹᱯᱤᱫ ᱡᱟᱹᱯᱤᱫ ᱛᱮ ᱨᱩᱣᱟᱹᱲᱟ᱾ ᱱᱤᱭᱟᱹ ᱫᱚ ᱵᱟᱭ ᱠᱚᱭᱚᱜ ᱠᱟᱱᱟ᱾ ᱡᱟᱹᱯᱤᱫ᱾ ᱫᱷᱚᱲᱟ ᱜᱟᱹᱰᱤ ᱜᱮ ᱠᱟᱱᱟ, ᱦᱳᱣᱟᱭᱤᱴ ᱠᱟᱨ᱾ ᱚᱱᱟ ᱠᱷᱟᱱ ᱵᱟᱭ ᱠᱩᱥᱤᱜ ᱠᱟᱱᱟ᱾ ᱴᱟᱴᱟ᱾ ᱵᱟᱠᱷᱟᱱ ᱛᱚᱞ ᱦᱚᱸ ᱛᱚᱞ ᱠᱟᱜ ᱢᱮ, ᱚᱰᱚᱠᱚᱜ ᱢᱮ᱾ ᱚᱱᱟ ᱨᱮ ᱚᱱᱟ ᱫᱟᱜ ᱠᱟᱱᱟ, ᱩᱱᱤ ᱢᱟᱲᱟᱝ ᱪᱮᱫ ᱛᱮ? ᱪᱮᱫ ᱮᱢ ᱠᱚᱭᱚᱜ ᱵᱟᱲᱟᱭᱮᱫᱼᱟ? ᱵᱟᱝ, ᱪᱮᱫ ᱦᱚᱸ ᱵᱟᱹᱧ ᱠᱚᱭᱚᱜ᱾ ᱚᱠᱟ ᱠᱟᱹᱢᱤ ᱪᱟᱞᱟᱣ ᱦᱩᱭᱮᱱᱟ? ᱦᱮᱸ? ᱚᱠᱟ ᱠᱟᱹᱢᱤ ᱪᱟᱞᱟᱣ ᱦᱩᱭᱮᱱᱟ? ᱚᱱᱛᱮ ᱪᱟᱞᱟᱣ ᱦᱩᱭᱮᱱᱟ᱾ गोद में बड़ा हो जाएगा। लेगा तो? हाँ। हाँ? उठो, उठो, उठो। हाँ। ଲାଗୁଛି। ସେ ଜୟକୁ ଲାଇକ୍ କରୁଛି। উঠ গে। সব শেষ হয়ে গেছে? রোদে। মাংস ধরଥିବୁ, ହଁ? କ୍ରିଶୁ, ଆଗେ ମୁଁ ଧରିବି, ସେ ଆସିଲେ ମୁଁ ଏବେ ଧରି ପାରିବି ନା। ᱛᱚ ᱯᱷᱟᱭᱱᱟᱞᱤ ᱨᱩᱢ ᱛᱮ ᱥᱮᱴᱮᱨ ᱦᱩᱭ ᱠᱟᱱᱟᱞᱮ ᱱᱟᱦᱟᱜ᱾ ᱟᱨ ᱮᱠᱪᱩᱭᱮᱞᱤ ᱞᱟᱛᱟᱨ ᱨᱮ ᱧᱮᱞ ᱠᱮᱜᱼᱟ ᱯᱮ ᱛᱚ, ᱩᱱᱠᱩ ᱞᱟᱛᱟᱨ ᱨᱮ ᱡᱮ ᱮᱠᱪᱩᱭᱮᱞᱤ ᱩᱱᱠᱩ ᱦᱚᱭ ᱨᱩᱣᱟᱹᱲ ᱫᱷᱟᱹᱵᱤᱡ, ᱢᱟᱱᱮ ᱟᱠᱚ ᱢᱟ ᱪᱮᱦᱨᱟ ᱫᱤᱠᱩ, ᱛᱚ ᱩᱱᱠᱩ ᱢᱟ ᱵᱟᱠᱚ ᱡᱚᱴᱮᱫ ᱫᱟᱲᱮᱭᱟᱜ ᱠᱟᱱ ᱛᱟᱦᱮᱱ ᱠᱚ᱾ ᱟᱨ ᱟᱞᱮ ᱦᱚᱸ ᱪᱷᱩᱴᱠᱟᱹ ᱠᱚ ᱵᱟᱝ ᱠᱟᱴᱟ ᱞᱮᱱᱛᱮ ᱠᱟᱹᱴᱤᱡ ᱪᱩᱞᱩᱝ ᱛᱟᱦᱮᱸ ᱫᱚᱦᱚ ᱞᱮᱱᱟ᱾ ᱟᱨ ᱪᱷᱩᱴᱠᱟᱹ ᱫᱚ ᱞᱟᱦᱟ ᱨᱮᱜᱮ ᱠᱟᱴᱟ ᱦᱩᱭ ᱟᱠᱟᱱᱟ᱾ ᱠᱤᱱᱛᱩ ᱛᱟᱦᱚᱸ ᱪᱮᱫ ᱞᱟᱹᱭ ᱜᱮᱭᱟ ᱠᱚ, ᱢᱚᱱᱮ ᱨᱮ ᱠᱟᱹᱴᱤᱡ ᱪᱩᱞᱩᱝ ᱛᱟᱦᱮᱸ ᱫᱚᱦᱚ ᱞᱮᱱᱟ ᱡᱮ ᱦᱚᱭ ᱨᱩᱣᱟᱹᱲ ᱵᱟᱝ ᱦᱩᱭᱩᱜ ᱠᱟᱱᱟ, ᱟᱠᱚ ᱦᱚᱭ ᱨᱩᱣᱟᱹᱲ ᱡᱟᱹᱥᱛᱤ ᱯᱷᱳᱠᱟᱥ ᱜᱮᱭᱟ ᱠᱚ᱾ ᱟᱠᱚ 21 ᱫᱤᱱ ᱫᱷᱟᱹᱵᱤᱡ ᱯᱷᱳᱠᱟᱥ ᱜᱮᱭᱟ ᱠᱚ, ᱟᱠᱚᱣᱟᱜ ᱠᱟᱹᱢᱤ 21 ᱫᱤᱱ ᱨᱮ ᱦᱩᱭᱩᱜ ᱜᱮᱭᱟ᱾ ᱛᱚ ᱪᱚᱞᱚ, ᱚᱱᱟ ᱠᱷᱟᱹᱛᱤᱨ ᱛᱮᱦᱮᱧ ᱥᱟᱵ ᱵᱟᱲᱟ ᱠᱮᱫᱮᱭᱟ ᱠᱚ, ᱢᱟᱱᱮ ᱟᱞᱮ ᱚᱲᱟᱜ ᱫᱷᱟᱹᱵᱤᱡ ᱛᱚ, ᱢᱟᱱᱮ ᱨᱩᱢ ᱛᱮᱦᱚᱸ ᱵᱟᱞᱮ ᱥᱮᱴᱮᱨ ᱠᱟᱱᱟᱞᱮ, ᱚᱱᱟ ᱞᱟᱛᱟᱨ ᱨᱮᱜᱮ ᱥᱟᱵ ᱠᱮᱫ ᱞᱮᱭᱟ ᱠᱚ᱾ ᱚᱸᱰᱮ ᱠᱷᱚᱱ ᱜᱮ ᱩᱱᱤ ᱤᱫᱤ ᱠᱟᱛᱮ ᱯᱩᱨᱟᱹ ᱟᱫᱚᱨ ᱵᱟᱲᱟ ᱠᱮᱫᱮᱭᱟ ᱠᱚ, ᱟᱹᱰᱤ ᱫᱤᱱ ᱯᱚᱨᱮ ᱟᱫᱚᱨ ᱵᱟᱲᱟ ᱠᱟᱛᱮ ᱱᱚᱜᱼᱚᱭ ᱟᱲᱟᱜ ᱠᱮᱫᱮᱭᱟ ᱠᱚ᱾ ᱧᱮᱞ ᱛᱟᱵᱚᱱ ᱯᱮ, ᱯᱩᱨᱟᱹ ᱢᱤᱭᱟᱹ ᱪᱷᱳᱱᱟ ᱵᱤᱴᱤ ᱛᱷᱤᱨ ᱟᱠᱟᱱᱟ, ᱯᱩᱨᱟᱹ ᱪᱷᱳᱱᱟ ᱵᱤᱴᱤ, ᱪᱷᱳᱱᱟ ᱵᱤᱴᱤ ᱛᱷᱤᱨ ᱟᱠᱟᱱᱟ, ᱞᱩᱞᱩ ᱞᱩᱞᱩ᱾ ᱚᱠᱟ ᱠᱷᱚᱱ ᱫᱟᱬᱟᱱ ᱦᱮᱡ ᱮᱱᱟᱢ, ᱦᱮᱸ? ᱚᱠᱟ ᱠᱷᱚᱱ ᱫᱟᱬᱟᱱ ᱦᱮᱡ ᱮᱱᱟᱢ? ᱡᱚᱛᱚ ᱦᱚᱲ ᱵᱟᱹᱜᱤ ᱦᱚᱴᱚ ᱠᱟᱛᱮ ᱱᱤᱛᱚᱜ ᱦᱮᱡ ᱟᱠᱟᱱᱟ ᱮᱠᱞᱟ᱾ ᱱᱤᱛᱚᱜ ᱫᱚ ᱵᱟᱭ ᱮᱠᱞᱟᱭᱮᱱᱟ ᱠᱤᱪᱷᱩ ᱫᱤᱱ, ᱟᱨ ᱵᱟᱨ ᱯᱮ ᱫᱤᱱ ᱜᱟᱱ ᱵᱟᱹᱵᱩ ᱟᱨ ᱯᱟᱯᱤ ᱛᱟᱦᱮᱱ ᱠᱟᱱᱟ ᱱᱟᱦᱟᱜ, ᱠᱤ? ᱟᱨ ᱱᱤᱛᱚᱜ ᱪᱮᱫ ᱠᱚ ᱡᱚᱢᱟᱜ ᱠᱚ ᱟᱹᱜᱩ ᱛᱟᱨᱟ ᱟᱠᱟᱫ ᱠᱤᱱ ᱱᱟᱦᱟᱜ, ᱱᱤᱛᱚᱜ ᱡᱚᱢ ᱦᱩᱭᱩᱜᱼᱟ᱾ ᱦᱳᱭ, ᱱᱚᱛᱮ ᱨᱮᱜᱮ ᱵᱚᱨᱟ ᱟᱨ ᱪᱚᱯ, ᱟᱹᱞᱩ ᱪᱚᱯ, ᱟᱹᱞᱩ ᱪᱚᱯ ᱫᱚ ᱩᱱᱤ ᱞᱟᱹᱭ ᱠᱮᱜᱼᱟ ᱠᱩᱥᱤᱜ ᱠᱟᱱᱟᱭ᱾ ᱟᱨ ᱤᱧ ᱞᱟᱹᱜᱤᱫ ᱫᱚ ᱪᱮᱫ ᱫᱚ ᱵᱟᱝᱟ᱾ ᱟᱢ ᱫᱚ ᱵᱷᱤᱰᱤᱭᱳ ᱞᱟᱹᱜᱤᱫ᱾ ᱜᱚᱲᱟ ᱰᱤᱢ᱾ ᱠᱟᱹᱴᱤᱡ ᱵᱷᱟᱹᱵᱤᱭᱟ ᱯᱮ ᱛᱚ, ᱚᱲᱟᱜ ᱨᱮ ᱟᱨ ᱢᱤᱫ ᱦᱚᱲ ᱢᱮᱱᱟᱭᱟ ᱟᱢ ᱫᱚ ᱢᱚᱥᱞᱟ ᱠᱚ ᱵᱚᱱᱫᱚ, ᱛᱮᱞ ᱵᱷᱟᱹᱡᱤ ᱠᱚ ᱵᱚᱱᱫᱚ ᱱᱤᱛᱚᱜ᱾ ᱦᱚᱸ᱾ 2 ᱪᱟᱸᱫᱚ ᱫᱷᱟᱹᱵᱤᱡ, 6 ᱪᱟᱸᱫᱚ, 6 ᱪᱟᱸᱫᱚ ᱨᱮᱥᱴ ᱦᱟᱛᱟᱣ ᱫᱟᱲᱮᱭᱟᱜ ᱟᱢ, ᱟᱨ ᱡᱚᱢ ᱫᱚ ᱥᱚᱠᱛᱚ ᱡᱚᱢ᱾ ᱱᱟ, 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 ᱰᱟᱠᱛᱟᱨ ᱚᱱᱟ ᱦᱚᱸ ᱢᱟᱱᱟ ᱟᱠᱟᱫ ᱠᱚ, ᱡᱚᱢ ᱦᱚᱸ ᱵᱚᱱ, ᱨᱮᱥᱴ ᱦᱚᱸ ᱵᱚᱱ᱾ ᱰᱟᱠᱛᱟᱨ ᱞᱟᱹᱭ ᱞᱮᱭᱟᱭ ᱡᱮ ᱡᱚᱛᱚᱫᱤᱱ ᱠᱟᱹᱢᱤ ᱦᱚᱸ ᱵᱚᱱ, ᱡᱚᱢᱟᱜ ᱦᱚᱸ ᱵᱚᱱ, ᱱᱚᱝᱠᱟ ᱜᱮ ᱰᱤᱞ᱾ ᱦᱮᱸ, ᱦᱮᱸ᱾ ᱚᱱᱠᱟ ᱞᱟᱹᱭ ᱠᱟᱜ ᱢᱮ, ᱦᱮᱸ? ᱟᱫᱚ ᱡᱚᱢ ᱠᱟᱛᱮ ᱯᱮᱥᱮᱱᱴ ᱠᱚ, ᱫᱮᱠᱷᱤ ᱚᱠᱟᱨᱮ᱾ ও, নোয়া বড়া। বাপ রে। ᱪᱮᱫ ᱞᱟᱹᱭ ᱜᱮᱭᱟ ᱠᱚ ᱚᱱᱛᱮ ᱨᱮ? এটাকে বলে বড়া, আর এটা হচ্ছে আলুর চপ। ওই ধারে একটা আলুর চপ? আমার তো ওটা মনে হচ্ছে বড়া, এদিকে তো মনে হচ্ছে আলুর চপ। ᱦᱮᱸ, ᱮᱠᱪᱩᱭᱮᱞᱤ ᱟᱵᱚ ᱫᱤᱠᱮ ᱚᱨᱚᱠᱚᱢ ᱜᱮ, ᱢᱟᱱᱮ ᱟᱵᱚ ᱥᱮᱫ ᱱᱚᱝᱠᱟ ᱜᱮ᱾ এটা কি সুজি দিয়ে বানায় না বড়াটা? ᱦᱳᱭ, ᱚᱱᱠᱟ ᱜᱮ ᱴᱷᱤᱠ, ᱢᱮᱫᱩ ᱵᱚᱲᱟ ᱞᱮᱠᱟ᱾ ᱪᱚᱞᱚ᱾ ᱡᱚᱢ ᱛᱟᱵᱚᱱ ᱯᱮ, ᱤᱧ ᱢᱟ ᱵᱟᱝ ᱡᱚᱢ ᱫᱟᱲᱮ᱾ ᱦᱚᱸ, ᱢᱤᱫᱴᱟᱝ ᱡᱚᱢ ᱢᱮ᱾ ᱤᱧ ᱮᱠᱞᱟ ᱤᱧ ᱡᱚᱢ, ᱦᱮᱸ? ᱡᱚᱛᱚ ᱦᱚᱲ? ᱟᱹᱵᱤᱱ ᱵᱟᱨ ᱦᱚᱲ ᱢᱤᱫᱴᱮᱡ ᱠᱤᱱ ᱡᱚᱢ ᱠᱷᱟᱱ ᱚ ᱦᱚᱸ᱾ ᱞᱟᱡ ᱠᱚ ᱠᱷᱟᱨᱟᱯᱚᱜ ᱛᱟᱹᱵᱤᱱᱟ᱾ ᱢᱟ ᱞᱟᱹᱭᱮᱜᱼᱟᱭ, ᱤᱧ ᱵᱟᱝ ᱮᱢ ᱞᱮᱠᱷᱟᱱ ᱞᱟᱡ ᱠᱷᱟᱨᱟᱯᱚᱜ ᱛᱟᱹᱵᱤᱱᱟ᱾ ᱟᱨ ᱡᱚᱢ ᱢᱮ᱾ ᱠᱟᱹᱴᱤᱡ ᱠᱟᱹᱴᱤᱡ᱾ ᱱᱚᱣᱟ ᱟᱫᱷᱟ, ᱱᱚᱣᱟ ᱟᱫᱷᱟ᱾ ᱱᱚᱣᱟ ᱪᱮᱫ ᱠᱟᱱᱟ? ᱟᱞᱜᱟ? ᱱᱚᱣᱟ ᱵᱚᱲᱟ? ᱵᱚᱲᱟ ᱜᱮ᱾ ᱯᱷᱨᱮᱥ ᱵᱟᱲᱟ ᱠᱟᱛᱮ ᱱᱤᱛᱚᱜ ᱥᱮᱛᱟᱜ ᱨᱮ ᱧᱮᱞ ᱞᱮᱜᱼᱟ ᱯᱮ ᱵᱷᱤᱰᱤᱭᱳ ᱛᱟᱦᱮᱱᱟ ᱠᱚ, ᱚᱱᱟ ᱵᱷᱤᱰᱤᱭᱳ ᱠᱚᱜᱮ ᱱᱤᱛᱚᱜ ᱦᱟᱛᱟᱣ ᱵᱟᱲᱟᱭᱮᱫᱼᱟᱭ᱾ ᱟᱨ ᱤᱧ ᱢᱟ ᱱᱤᱛᱚᱜ ᱮᱱᱮᱡ ᱠᱚ ᱵᱟᱝ ᱫᱟᱲᱮᱭᱟᱜ ᱟᱹᱧ, ᱚᱱᱟ ᱠᱷᱟᱹᱛᱤᱨ ᱛᱮ ᱟᱡ ᱫᱤᱧ ᱡᱚᱴᱟᱣ ᱧᱟᱢ ᱟᱠᱟᱫ ᱠᱚᱣᱟ ᱡᱷᱚᱛᱚ ᱜᱤᱫᱽᱨᱟᱹ ᱠᱚ᱾ ᱦᱳᱭ, ᱡᱷᱚᱛᱚ ᱵᱷᱟᱹᱜᱽᱱᱟᱹᱧ ᱠᱚᱲᱟ, ᱯᱩᱛᱨᱟ ᱪᱷᱩᱣᱟ᱾ ᱦᱳᱭ, ᱩᱱᱠᱩ ᱫᱚ ᱦᱚᱲ ᱛᱮ ᱪᱮᱫ ᱞᱟᱹᱭ ᱜᱮᱭᱟ ᱠᱚ? ᱦᱚᱢᱚᱱ ᱠᱚᱲᱟ᱾ ᱛᱷᱟᱴ, ᱦᱚᱢᱚᱱ ᱠᱚᱲᱟ ᱫᱚ ᱵᱟᱝ, ᱚᱱᱟ ᱦᱩᱭ ᱠᱟᱱᱟ ᱦᱚᱯᱚᱱᱤᱧ ᱜᱮ ᱞᱟᱹᱭ ᱜᱮᱭᱟ ᱠᱚ᱾ ᱦᱚᱯᱚᱱᱤᱧ᱾ ᱢᱟᱱᱮ ᱟᱡ ᱫᱟᱫᱟᱭᱤᱡ ᱠᱚᱲᱟ ᱜᱤᱫᱽᱨᱟᱹ ᱥᱮ, ᱛᱚ ᱦᱳᱭ, ᱚᱱᱟ ᱦᱳᱭ᱾ ᱦᱚᱯᱚᱱᱤᱧ ᱜᱮ ᱦᱩᱭᱩᱜᱼᱟ᱾ ᱚ ᱦᱚ ᱦᱚ᱾ ᱛᱚ ᱦᱳᱭ, ᱡᱷᱚᱛᱚ ᱧᱟᱢ ᱟᱠᱟᱫ ᱠᱚᱣᱟᱭ, ᱩᱱᱠᱩ ᱥᱟᱞᱟᱜ ᱮᱱᱮᱡ ᱵᱷᱤᱰᱤᱭᱳ᱾ ᱱᱩᱭ ᱜᱮ ᱢᱟᱥᱴᱟᱨ, ᱚᱠᱚᱭ? ᱠᱳᱨᱤᱭᱳᱜᱨᱟᱯᱷᱟᱨ ᱚᱠᱚᱭ? ᱵᱟᱝ, ᱩᱱᱠᱩ ᱜᱮ᱾ ᱩᱱᱠᱩ ᱜᱮ? ᱢᱤᱫᱴᱟᱝ ᱫᱚ ᱤᱧ ᱫᱮᱠᱷᱟ ᱠᱚ ᱛᱟᱦᱮᱱᱤᱧ, ᱟᱨ ᱫᱚ ᱵᱟᱠᱤ ᱫᱚ ᱩᱱᱠᱩ ᱜᱮ᱾ ᱛᱚ ᱱᱩᱭᱟᱜ ᱠᱟᱹᱢᱤ ᱡᱷᱚᱛᱚ, ᱟᱨ ᱠᱟᱹᱴᱤᱡ ᱵᱟᱨ ᱫᱤᱱ ᱜᱟᱱ ᱢᱟ ᱵᱚᱱᱫᱚ ᱛᱟᱦᱮᱸ ᱞᱮᱱᱟ ᱵᱷᱤᱰᱤᱭᱳ ᱢᱤᱰᱤᱭᱳ ᱠᱚ ᱮᱰᱤᱴ ᱢᱮᱰᱤᱴ, ᱛᱚ ᱱᱤᱛ ᱫᱚ ᱱᱩᱭ ᱚᱱᱟ ᱰᱤᱭᱩᱴᱤ ᱨᱮ ᱧᱩᱨ ᱟᱠᱟᱱᱟᱭ᱾ ᱟᱨ ᱱᱚᱜᱼᱚᱭ ᱪᱚᱸᱫᱟ ᱰᱤᱯᱟᱨᱴᱢᱮᱱᱴ ᱨᱮᱫᱚ ᱤᱧ ᱵᱟᱹᱵᱩ, ᱧᱮᱞ ᱫᱟᱲᱮᱭᱟᱜ ᱠᱟᱱᱟ ᱯᱮ, ᱱᱩᱭ ᱦᱚᱸ ᱟᱹᱰᱤ ᱵᱮᱥ ᱪᱚᱸᱫᱟᱭ ᱵᱟᱰᱟᱭ ᱜᱮᱭᱟᱭ᱾ ᱟᱨ ᱱᱚᱰᱮ ᱫᱟᱠᱟ ᱵᱟᱹᱭᱥᱟᱹᱣ ᱠᱟᱜᱼᱟᱭ, ᱱᱚᱰᱮ ᱦᱟᱹᱠᱩ ᱵᱷᱟᱡᱟᱭᱮᱫᱼᱟᱭ᱾ ᱛᱚ ᱱᱚᱜᱼᱚᱭ ᱦᱟᱹᱠᱩ ᱠᱚ ᱟᱹᱜᱩ ᱛᱟᱨᱟ ᱟᱠᱟᱫ ᱞᱮ ᱱᱟᱦᱟᱜ, ᱯᱷᱩᱞᱠᱚᱯᱤ ᱟᱹᱞᱩ ᱥᱟᱞᱟᱜ ᱵᱮᱱᱟᱣ ᱦᱩᱭᱩᱜᱼᱟ᱾ ᱱᱩᱭᱟᱜ ᱛᱤ ᱨᱮᱱᱟᱜ ᱜᱮ ᱪᱚᱸᱫᱟ ᱡᱚᱢ ᱦᱩᱭᱩᱜᱼᱟ᱾ ᱧᱮᱞ ᱫᱟᱲᱮᱭᱟᱜ ᱠᱟᱱᱟ ᱯᱮ, ᱮᱠᱫᱚᱢ ᱢᱚᱰᱟᱨᱱ ᱥᱮᱯ, ᱵᱟᱵᱟ, ᱩᱵ ᱥᱴᱟᱭᱤᱞ ᱧᱮᱞ ᱛᱟᱵᱚᱱ ᱯᱮ᱾ ᱟᱨ ᱤᱧ ᱠᱷᱚᱱ ᱫᱚ ᱛᱤᱱᱟᱹᱜ ᱩᱥᱩᱞ ᱜᱮᱭᱟ, ᱵᱟᱯ ᱨᱮ᱾ ᱟᱨ ᱵᱟᱰᱟᱭ ᱜᱮᱭᱟᱢ ᱛᱚ ᱩᱛᱩ ᱤᱥᱤᱱ? ᱞᱟᱹᱭ ᱢᱮ, ᱥᱟᱱᱛᱟᱲ ᱛᱮ ᱠᱟᱹᱴᱤᱡ ᱨᱚᱲᱟᱭ ᱢᱮ, ᱨᱚᱲ ᱢᱮ ᱠᱟᱹᱴᱤᱡ ᱥᱟᱱᱛᱟᱲ ᱛᱮ᱾ ᱦᱳᱭ, ᱵᱟᱰᱟᱭ ᱜᱮᱭᱟᱹᱧ ᱩᱛᱩ ᱫᱚ᱾ ᱪᱮᱫ ᱞᱮᱠᱟ? ᱵᱟᱰᱟᱭ ᱜᱮᱭᱟᱹᱧ᱾ ᱵᱟᱰᱟᱭ ᱜᱮᱭᱟᱭ, ᱩᱛᱩ ᱠᱚᱫᱚ ᱡᱚᱛᱚ ᱵᱟᱰᱟᱭ ᱜᱮᱭᱟᱭ᱾ ᱟᱨ ᱱᱚᱜᱼᱚᱭ ᱱᱩᱠᱤᱱᱟᱜ ᱰᱤᱭᱩᱴᱤ ᱧᱩᱨ ᱟᱠᱟᱱᱟ ᱱᱤᱛᱚᱜ ᱵᱤᱴᱤ ᱥᱟᱵ ᱠᱟᱛᱮ ᱫᱩᱲᱩᱵ᱾ ᱟᱨ ᱵᱤᱴᱤ ᱢᱟ ᱮᱛᱚ ᱵᱚᱫᱢᱟᱥ ᱜᱮᱭᱟ, ᱤᱧ ᱴᱷᱮᱱ ᱢᱟ ᱵᱟᱭ ᱛᱷᱤᱨᱚᱜ ᱠᱟᱱᱟ, ᱪᱮᱫᱟᱜ ᱪᱚ ᱠᱷᱟᱹᱞᱤ ᱢᱟ ᱴᱷᱮᱱ ᱜᱮ ᱛᱷᱤᱨᱚᱜ ᱠᱟᱱᱟᱭ᱾ ᱟᱨ ᱱᱚᱱᱛᱮ ᱠᱷᱚᱱ ᱵᱟᱯᱤ ᱦᱚᱸ ᱪᱮᱨᱮᱡ ᱵᱟᱲᱟᱭ ᱠᱟᱱᱟᱭ, ᱛᱚ ᱞᱟᱸᱫᱟ ᱵᱟᱲᱟᱭᱮᱫᱟᱭ, ᱠᱚᱭᱚᱜ ᱠᱟᱫᱮᱭᱟᱭ ᱵᱟᱯᱤ ᱥᱮᱱ ᱜᱮ ᱯᱩᱨᱟᱹ᱾ ᱱᱤᱛᱚᱜ ᱵᱟᱨ ᱦᱚᱲ ᱢᱮᱥᱟ ᱠᱟᱛᱮ ᱵᱤᱴᱤ ᱥᱟᱢᱲᱟᱭ ᱠᱟᱱᱟᱭ, ᱟᱨ ᱵᱟᱹᱵᱩ ᱢᱟ ᱪᱚᱸᱫᱟᱭᱮᱫᱟᱭ᱾ ᱦᱳᱭ, ᱟᱨ ᱤᱧ ᱫᱚ ᱱᱚᱝᱠᱟ ᱡᱚᱛᱚ ᱠᱟᱹᱴᱤᱡ ᱠᱟᱹᱴᱤᱡ ᱵᱷᱤᱰᱤᱭᱳ ᱵᱟᱲᱟᱭᱮᱫ ᱠᱚᱣᱟᱹᱧ, ᱨᱮᱥᱴ ᱠᱚ ᱦᱟᱛᱟᱣ ᱵᱟᱲᱟᱭᱮᱫ ᱟᱹᱧ᱾ ᱪᱩ, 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 ᱪᱩ᱾